ᱥᱟᱹᱜᱩᱱ ᱥᱟᱯᱳᱨᱴ ᱤᱭᱩᱴᱩᱵᱽ ᱪᱮᱱᱮᱞ ᱨᱮ᱾ ᱛᱚ ᱱᱤᱛᱚᱜ ᱡᱟᱦᱟᱸᱭ ᱯᱮ ᱧᱮᱞ ᱧᱟᱢᱮ ᱠᱟᱱᱟ, ᱱᱩᱭ ᱠᱟᱱ ᱜᱮᱭᱟ ᱢᱟᱭ ᱥᱟᱯᱳᱨᱴ ᱤᱭᱩᱴᱩᱵᱽ ᱪᱮᱱᱮᱞ ᱳᱱᱟᱨ ᱫᱚ᱾ ᱟᱫᱚ ᱛᱮᱦᱮᱧ ᱫᱚ ᱥᱟᱱᱰᱮ ᱠᱟᱱᱟ ᱟᱨ ᱥᱟᱱᱰᱮ Q&A ᱨᱮ ᱟᱯᱮ ᱡᱚᱛᱚ ᱥᱟᱹᱜᱩᱱ ᱫᱟᱨᱟᱢ ᱢᱮᱱᱟᱜᱼᱟ᱾ ᱛᱚ ᱡᱚᱞᱫᱤ ᱠᱷᱚᱱ ᱡᱚᱞᱫᱤ ᱞᱟᱭᱤᱵᱷ ᱦᱤᱡᱩᱜ ᱛᱟᱵᱚᱱ ᱯᱮ ᱟᱨ ᱛᱤᱱᱟᱹᱜ ᱜᱟᱱ ᱦᱟᱸᱜ ᱞᱟᱭᱤᱵᱷ ᱯᱮ ᱦᱤᱡᱩᱜ ᱠᱟᱱᱟ᱾ ᱱᱤᱛ ᱦᱟᱹᱵᱤᱡ ᱛᱮᱫᱚ ᱢᱤᱫᱴᱮᱡ ᱵᱟᱱᱫᱟ ᱦᱚᱸ ᱞᱟᱭᱤᱵᱷ ᱵᱟᱠᱚ ᱦᱮᱡ ᱠᱟᱱᱟ᱾ ᱟᱫᱚ ᱪᱮᱫ ᱞᱮᱠᱟ ᱥᱟᱱᱛᱟᱲ ᱠᱚ ᱡᱟᱦᱟᱸ ᱨᱮᱠᱚ ᱡᱟᱹᱯᱤᱫ ᱟᱠᱟᱫ ᱥᱮ? ᱛᱚ ᱢᱤᱫᱴᱮᱡ ᱦᱚᱸ ᱵᱟᱝ᱾ ᱢᱤᱫᱴᱮᱡ ᱦᱚᱸ ᱵᱟᱠᱚ ᱦᱮᱡ ᱠᱟᱱᱟ ᱞᱟᱭᱤᱵᱷ ᱫᱚ᱾ ᱛᱚ ᱦᱤᱡᱩᱜ ᱟᱠᱚ ᱥᱮ ᱵᱟᱠᱚ ᱦᱤᱡᱩᱜᱼᱟ, ᱥᱟᱱᱟᱢ ᱠᱚ ᱰᱮᱰ ᱥᱟᱵᱥᱠᱨᱟᱭᱵᱟᱨ ᱠᱟᱱᱟ ᱥᱮ ᱪᱮᱫ? ᱦᱳᱭ ᱜᱮᱭᱟ᱾ ᱢᱤᱫᱴᱮᱡ ᱞᱟᱭᱤᱵᱷ ᱦᱮᱡ ᱠᱟᱱᱟ᱾ ᱛᱚ ᱡᱚᱦᱟᱨ ᱵᱚᱭᱦᱟ, ᱟᱹᱰᱤ ᱟᱹᱰᱤ ᱥᱟᱨᱦᱟᱣ ᱞᱟᱭᱤᱵᱷ ᱦᱤᱡᱩᱜ ᱞᱟᱹᱜᱤᱫ᱾ ᱟᱨ ᱟᱢᱟᱜ ᱡᱮᱞᱟ ᱞᱟᱹᱭ ᱢᱮ ᱚᱠᱟ ᱠᱷᱚᱱ ᱟᱨ ᱪᱮᱫ ᱥᱟᱣᱟᱞ ᱢᱮᱱᱟᱜ ᱛᱟᱢᱟ? ᱛᱚ ᱡᱚᱞᱫᱤ ᱠᱷᱚᱱ ᱡᱚᱞᱫᱤ ᱥᱟᱣᱟᱞ ᱱᱚᱰᱮ ᱠᱚᱢᱮᱱᱴ ᱠᱟᱛᱮᱢ ᱠᱩᱞᱤ ᱫᱟᱲᱮᱭᱟᱹᱧᱟ ᱠᱤ ᱤᱭᱩᱴᱩᱵᱽ ᱥᱮ ᱨᱤᱞᱮᱴᱮᱰ ᱭᱟ ᱡᱟᱦᱟᱱᱟᱜ ᱜᱮ ᱥᱟᱣᱟᱞ ᱟᱢᱟᱜ ᱢᱚᱱᱮ ᱨᱮ ᱢᱮᱱᱟᱜᱼᱟ, ᱛᱩᱨᱟᱹᱛ ᱮᱢ ᱠᱩᱞᱤ ᱫᱟᱲᱮᱭᱟᱹᱧᱟ᱾ ᱟᱨ ᱟᱣᱟᱡᱽ ᱨᱮᱱᱟᱜ, ᱵᱷᱚᱭᱮᱥ ᱨᱮᱱᱟᱜ ᱠᱞᱤᱭᱟᱨᱤᱴᱤ ᱪᱮᱫ ᱞᱮᱠᱟ ᱢᱮᱱᱟᱜᱼᱟ, ᱚᱱᱟ ᱦᱚᱸᱢ ᱞᱟᱹᱭᱟ᱾ ᱟᱪᱪᱷᱟ, ᱢᱤᱫ ᱦᱚᱲ ᱞᱟᱭᱤᱵᱷ ᱮ ᱦᱮᱡ ᱟᱠᱟᱱᱟ᱾ ᱫᱟᱹᱲ ᱠᱮᱫᱟᱭ᱾ ᱫᱟᱹᱲ ᱠᱮᱫᱟᱭ᱾ ᱱᱩᱭ ᱫᱚ ᱱᱩᱭ ᱵᱚᱠᱟ ᱦᱚᱲ ᱜᱮ ᱪᱮᱫ ᱞᱮᱠᱟ᱾ ᱛᱚ ᱜᱟᱭᱤᱡ, ᱞᱟᱭᱤᱵᱷ ᱦᱤᱡᱩᱜ ᱯᱮ᱾ ᱟᱯᱮ ᱡᱟᱦᱟᱸ ᱤᱭᱩᱴᱩᱵᱽ ᱠᱷᱚᱱ ᱨᱤᱞᱮᱴᱮᱰ ᱡᱟᱦᱟᱱᱟᱜ ᱡᱟᱱᱠᱟᱨᱤ ᱪᱟᱹᱦᱤ ᱯᱮᱭᱟ, ᱛᱚ ᱮᱠᱫᱚᱢ ᱵᱤᱞᱠᱩᱞ ᱦᱤᱡᱩᱜ ᱯᱮ, ᱵᱮᱡᱷᱤᱡᱷᱟᱹᱠ ᱠᱩᱞᱤᱧ ᱯᱮ᱾ 1 ᱢᱤᱱᱤᱴ᱾ 1 ᱢᱤᱱᱤᱴ 38 ᱥᱮᱠᱮᱱᱰ ᱦᱩᱭ ᱪᱩᱠᱟᱹᱣ ᱠᱟᱱᱟ᱾ ᱢᱤᱫᱴᱮᱡ ᱦᱚᱲ ᱞᱟᱭᱤᱵᱷ ᱦᱮᱡ ᱞᱮᱱᱟ, ᱞᱮᱠᱤᱱ ᱩᱱᱤ ᱦᱚᱸᱭ ᱪᱟᱞᱟᱣ ᱮᱱᱟ᱾ ᱱᱤᱛᱚᱜ ᱫᱚ ᱫᱚᱵᱟᱨᱟ ᱫᱚ ᱦᱤᱡᱩᱜᱼᱟ ᱥᱮ ᱵᱟᱭ ᱦᱤᱡᱩᱜᱼᱟ, ᱚᱱᱟ ᱫᱚ ᱠᱳᱭ ᱜᱟᱨᱮᱱᱴᱤ ᱵᱟᱹᱱᱩᱜᱼᱟ᱾ ᱚᱱᱠᱟ ᱨᱮᱫᱚ ᱪᱤᱠᱟᱹᱛᱮ ᱠᱟᱢ ᱪᱟᱞᱟᱜᱼᱟ ᱵᱚᱭᱦᱟ? ᱞᱟᱭᱤᱵᱷ ᱜᱮ ᱵᱟᱯᱮ ᱦᱤᱡᱩᱜ ᱠᱟᱱ ᱫᱚ᱾ ᱚᱠᱚᱭ ᱜᱮᱭᱟ? ᱚᱠᱚᱭ ᱦᱤᱡᱩᱜ ᱠᱟᱱᱟ? ᱛᱚ ᱛᱤᱦᱤᱧ ᱫᱚ ᱥᱟᱱᱰᱮ ᱠᱟᱱᱟ ᱟᱨ ᱥᱟᱱᱰᱮ ᱦᱤᱞᱳᱜ ᱠᱩᱪ ᱤᱭᱩᱴᱩᱵᱽ ᱠᱮ ᱨᱤᱞᱮᱴᱮᱰ ᱠᱩᱪ ᱡᱟᱱᱠᱟᱨᱤ ᱟᱯᱮ ᱡᱚᱛᱚ ᱠᱚ ᱮᱢᱟᱣ ᱯᱮ ᱢᱮᱱᱮᱫ ᱛᱟᱦᱮᱱᱟ, ᱞᱮᱠᱤᱱ ᱟᱜᱟᱨ ᱞᱟᱭᱤᱵᱷ ᱵᱟᱯᱮ ᱦᱮᱡ ᱠᱟᱱᱟ ᱛᱚ ᱠᱳᱭ ᱵᱟᱛ ᱵᱟᱹᱱᱩᱜᱼᱟ᱾ ᱛᱚ ᱦᱤᱡᱩᱜ ᱟᱠᱚ ᱞᱟᱭᱤᱵᱷ, ᱥᱟᱱᱟᱢ ᱦᱚᱲ ᱱᱤᱛᱚᱜ ᱞᱟᱭᱤᱵᱷ ᱦᱤᱡᱩᱜ ᱛᱮᱜᱮ ᱢᱮᱱᱟᱜ ᱠᱚᱣᱟ᱾ ᱟᱨ ᱯᱷᱤᱞᱦᱟᱞ ᱫᱚ ᱱᱤᱛᱚᱜ ᱱᱚᱣᱟᱧ ᱢᱮᱱᱫᱟ ᱠᱤ ᱟᱜᱟᱨ ᱟᱯᱮ ᱤᱭᱩᱴᱩᱵᱽ ᱨᱮ ᱢᱤᱫᱴᱮᱡ ᱪᱮᱱᱮᱞ ᱵᱮᱱᱟᱣ ᱯᱮ ᱢᱮᱱᱫᱟ, ᱛᱚ ᱚᱠᱟ ᱞᱮᱠᱟ ᱜᱨᱳᱜᱼᱟ ᱵᱟᱝ ᱜᱨᱳᱜᱼᱟ, ᱚᱱᱟ ᱠᱮ ᱵᱟᱨᱮ ᱛᱮ ᱟᱜᱟᱨ ᱡᱟᱦᱟᱱᱟᱜ ᱦᱚᱸ ᱡᱟᱦᱟᱸ ᱥᱮᱠᱥᱚᱱ ᱨᱮᱦᱚᱸ ᱰᱟᱣᱩᱴ ᱦᱮᱱᱟᱜᱼᱟ, ᱛᱚ ᱯᱩᱨᱟᱹ ᱯᱮ ᱠᱞᱤᱭᱟᱨ ᱫᱟᱲᱮᱭᱟᱜᱼᱟ ᱚᱱᱟ ᱤᱧ ᱛᱚᱨᱚᱯ ᱥᱮᱫ ᱠᱷᱚᱱ, ᱴᱷᱤᱠ ᱥᱮ? ᱤᱧ ᱠᱚᱢᱮᱱᱴ ᱠᱟᱛᱮ ᱯᱮ ᱞᱟᱹᱭᱟᱹᱧᱟ, ᱫᱟᱫᱟ ᱱᱚᱣᱟ ᱨᱮ ᱤᱭᱩᱴᱩᱵᱽ ᱪᱮᱱᱮᱞ ᱨᱮ ᱠᱤ ᱱᱚᱣᱟ ᱨᱮ ᱛᱷᱚᱲᱟ ᱥᱟ ᱠᱮᱥᱮ ᱛᱷᱟᱢᱵᱱᱮᱞ ᱦᱩᱭᱩᱜᱼᱟ, ᱞᱟᱜᱟᱣ ᱦᱩᱭᱩᱜᱼᱟ, ᱟᱨᱦᱚᱸ ᱵᱚᱦᱚᱛ ᱥᱟᱨᱟ ᱪᱤᱡᱽ SEO ᱮᱞᱜᱳᱨᱤᱫᱚᱢ ᱡᱚᱛᱚ ᱪᱤᱡᱽ ᱵᱟᱲᱟᱭ ᱦᱩᱭᱩᱜᱼᱟ᱾ ᱛᱚ ᱚᱱᱟ ᱞᱟᱹᱜᱤᱫ ᱛᱮ ᱡᱚᱛᱚᱣᱟᱜ ᱪᱤᱡᱽ ᱟᱞᱚᱢ ᱡᱚᱢᱟᱭᱟ, ᱚᱱᱟ ᱜᱮᱨ ᱛᱟᱹᱞᱤᱧ ᱢᱮ, ᱟᱞᱚᱢ᱾ ᱮᱭ᱾ ᱛᱚ ᱜᱟᱭᱤᱡ, ᱯᱷᱟᱭᱱᱟᱞᱤ ᱟᱨᱦᱚᱸ ᱢᱤᱫᱴᱮᱡ ᱠᱚ ᱦᱮᱡ ᱠᱟᱱᱟ, ᱟᱨ ᱟᱞᱮ ᱥᱮᱫ ᱨᱮᱱ ᱜᱤᱫᱟᱹᱨ ᱯᱤᱫᱟᱹᱨ ᱱᱚᱛᱮ ᱢᱮᱱᱟᱜ ᱠᱚᱣᱟ᱾ ᱧᱮᱞ ᱫᱟᱲᱮᱭᱟᱜ ᱯᱮ ᱟᱞᱮᱭᱟᱜ ᱮᱨᱤᱭᱟ, ᱟᱨ ᱡᱟᱦᱟᱱᱟᱜ ᱠᱚᱱᱴᱮᱱᱴ ᱟᱜᱟᱨ ᱡᱟᱦᱟᱱᱟᱜ ᱠᱚᱥᱪᱮᱱ ᱠᱩᱞᱤ ᱥᱟᱱᱟᱭᱮᱫ ᱯᱮᱭᱟ᱾ ᱦᱮᱸ? ᱢᱤᱫᱴᱮᱡ ᱞᱟᱭᱤᱵᱷ ᱦᱮᱡ ᱮᱱᱟ᱾ ᱦᱚᱸ᱾ ᱟᱞᱮ ᱫᱚ ᱡᱷᱟᱲᱠᱷᱚᱸᱰ ᱫᱤᱥᱚᱢ ᱠᱷᱚᱱ ᱢᱮᱱᱟᱜ ᱞᱮᱭᱟ, ᱟᱨ ᱫᱟᱹᱲ ᱠᱮᱫᱟᱭ ᱩᱱᱤ ᱦᱚᱸ᱾ ᱟᱨᱮ ᱵᱟᱯ ᱨᱮ᱾ ᱵᱟᱹᱲᱤᱡ ᱦᱚᱲ ᱯᱮ ᱯᱷᱞᱮᱠᱪᱩᱭᱮᱴᱚᱜ ᱠᱟᱱᱟ, ᱦᱤᱡᱩᱜ ᱠᱟᱱᱟ ᱯᱮ, ᱪᱟᱞᱟᱜ ᱠᱟᱱᱟ ᱯᱮ᱾ ᱩᱱᱤ ᱠᱟᱱ ᱜᱮᱭᱟ᱾ ᱦᱮᱸᱫᱮ ᱠᱟᱱᱟ, ᱩᱱᱤ ᱠᱟᱱ ᱜᱮᱭᱟ᱾ ᱟᱨᱦᱚᱸ ᱞᱟᱭᱤᱵᱷ ᱦᱮᱡ ᱮᱱᱟ᱾ ᱚᱠᱚᱭ ᱠᱟᱱᱟᱭ? ᱫᱟᱹᱲ ᱫᱟᱭ, ᱦᱤᱡᱩᱜ ᱠᱟᱱᱟᱭ᱾ ᱦᱮᱸ᱾ ᱞᱟᱭᱤᱠ ᱵᱟᱠᱚ ᱞᱟᱭᱤᱠ ᱠᱟᱱ᱾ ᱛᱚ ᱡᱟᱦᱟᱸᱭ ᱡᱟᱦᱟᱸᱭ ᱵᱷᱤᱰᱤᱭᱳ ᱯᱮ ᱧᱮᱞ ᱮᱫᱟ ᱵᱚᱭᱦᱟ, ᱛᱩᱨᱟᱹᱱᱛ ᱛᱩᱨᱟᱹᱱᱛ ᱞᱟᱭᱤᱠ ᱮᱢᱟᱣ ᱛᱟᱵᱚᱱ ᱯᱮ ᱯᱷᱟᱴᱟᱯᱷᱟᱴ ᱥᱮ, ᱟᱨ ᱟᱯᱮᱭᱟᱜ ᱠᱚᱥᱪᱮᱱ ᱵᱷᱮᱡᱟ ᱯᱮ, ᱛᱟᱠᱤ ᱟᱹᱞᱤᱧ ᱦᱚᱸᱞᱤᱧ ᱵᱟᱲᱟᱭ ᱫᱟᱲᱮᱭᱟᱜᱼᱟ ᱠᱤ ᱪᱟᱞᱟᱜᱼᱟ᱾ ᱱᱮᱴᱣᱟᱨᱠ ᱠᱮ ᱫᱟᱹᱲ ᱛᱮ ᱦᱩᱭᱩᱜᱼᱟ᱾ ᱦᱮᱸ? ᱱᱮᱴᱣᱟᱨᱠ ᱠᱮ ᱦᱳ ᱥᱟᱠᱛᱟ ᱦᱟᱭ, ᱵᱞᱤᱝᱠ ᱠᱚᱛᱮ᱾ ᱢᱮᱥᱮᱡᱽ ᱵᱟᱠᱚ ᱢᱮᱥᱮᱡᱽ ᱵᱟᱲᱟᱭᱮᱫᱟ᱾ ᱚᱠᱚᱭ ᱵᱟᱠᱚ ᱦᱤᱡᱩᱜ ᱠᱟᱱᱟ ᱞᱟᱭᱤᱵᱷ, ᱪᱟᱞᱟᱜ ᱠᱟᱱᱟ᱾ ᱟᱪᱪᱷᱟ, ᱪᱚᱞᱚ ᱴᱷᱤᱠ ᱜᱮᱭᱟ, ᱵᱟᱯᱮ ᱦᱮᱡ ᱞᱮᱱᱛᱮ ᱞᱟᱭᱤᱵᱷ ᱟᱹᱞᱤᱧ ᱦᱚᱸᱞᱤᱧ ᱪᱟᱞᱟᱜ ᱠᱟᱱᱟ ᱚᱲᱟᱜ ᱛᱮ ᱱᱤᱛᱚᱜ ᱫᱚ᱾ ᱛᱚᱵᱮ ᱠᱷᱟᱱ ᱢᱟ ᱮᱱᱠᱷᱟᱱ ᱵᱟᱭ ᱵᱟᱭ᱾ ᱫᱮᱞᱟ ᱦᱤᱡᱩᱜᱼᱟ᱾